ᱱᱩᱭ ᱟᱵᱮᱱ ᱨᱮᱱ ᱚᱫᱷᱚᱢ ᱵᱷᱚᱠᱚᱵᱷᱚᱲᱚ ᱩᱞ ᱵᱤᱞᱤᱭᱟᱜ ᱜᱚᱰ ᱡᱚᱦᱟᱨ ᱟᱛᱟᱝ ᱠᱟᱛᱟᱭ ᱵᱮᱱ ᱜᱚᱸᱥᱟᱭ᱾ ᱚᱱᱟ ᱥᱟᱶᱛᱮ ᱜᱚᱸᱥᱟᱭ, ᱟᱹᱞᱤᱧᱟᱜ ᱦᱚᱸ ᱟᱛᱟᱝ ᱠᱟᱛᱟᱞᱤᱧ ᱵᱮᱱ᱾ ᱜᱚᱸᱥᱟᱭ, ᱟᱨ ᱪᱮᱫ ᱞᱤᱧ ᱢᱮᱱᱟ, ᱩᱱᱟᱹᱜ ᱫᱤᱱ ᱦᱩᱭᱱᱟ, ᱱᱤᱛᱚᱜ ᱯᱚᱨᱡᱚᱱᱛᱚ ᱢᱤᱫᱴᱮᱱ ᱦᱚᱸ ᱟᱥᱤᱨᱵᱟᱫᱽ ᱵᱟᱵᱮᱱ ᱜᱤᱰᱤᱭᱟᱫ ᱞᱤᱧᱟᱹ ᱟᱹᱞᱤᱧᱟᱜ ᱵᱚᱦᱚᱜ ᱨᱮ᱾ ᱚᱱᱟ ᱠᱷᱟᱹᱛᱤᱨ ᱛᱮ ᱟᱹᱞᱤᱧ ᱫᱚ ᱟᱹᱰᱤ ᱫᱩᱠᱠᱷᱚ ᱠᱚᱥᱴᱚ ᱨᱮ ᱢᱮᱱᱟᱜ ᱞᱤᱧᱟᱹ ᱜᱚᱸᱥᱟᱭ᱾ ᱱᱤᱭᱟᱹ ᱵᱟᱨ ᱫᱚ ᱚᱱᱟ ᱦᱤᱨᱤᱡ ᱯᱟᱹᱥᱤᱨᱟᱜ ᱜᱮ ᱦᱟᱹᱨ ᱠᱩᱴᱤ ᱮᱢ ᱠᱟᱛᱮ ᱟᱹᱞᱤᱧᱟᱜ ᱵᱚᱦᱚᱜ ᱨᱮ ᱜᱤᱰᱤ ᱜᱚᱫ ᱠᱟᱜ ᱵᱮᱱ ᱜᱚᱸᱥᱟᱭ᱾ ᱟᱹᱞᱤᱧ ᱦᱚᱸ ᱜᱚᱸᱥᱟᱭ, ᱚᱱᱟ ᱦᱤᱨᱤᱡ ᱯᱟᱹᱥᱤᱨᱟᱜ ᱜᱮ ᱟᱹᱞᱤᱧ ᱦᱚᱸ ᱵᱚᱦᱚᱜ ᱨᱮ ᱜᱤᱰᱤ ᱞᱤᱧ ᱵᱮᱱ᱾ ᱜᱚᱸᱥᱟᱭ, ᱵᱚᱭᱮᱥ ᱢᱟ 25 ᱵᱚᱪᱷᱚᱨ ᱦᱩᱭᱮᱱ ᱛᱟᱹᱞᱤᱧ, ᱮᱱᱛᱮ ᱨᱮᱦᱚᱸ ᱢᱤᱫᱴᱮᱱ ᱦᱚᱸ ᱵᱟᱹᱞᱤᱧ ᱵᱷᱩᱞᱟᱹᱣ ᱫᱟᱲᱮᱭᱟᱜ ᱠᱚᱣᱟ ᱱᱤᱛ ᱯᱚᱨᱡᱚᱱᱛᱚ ᱛᱮ᱾ ᱱᱤᱭᱟᱹ ᱵᱟᱨ ᱫᱚ ᱡᱟᱦᱟᱸ ᱞᱮᱠᱟᱛᱮ ᱢᱤᱫᱴᱮᱡ ᱦᱚᱭᱞᱮ ᱵᱷᱩᱞᱟᱹᱣ ᱟᱹᱞᱤᱧ ᱵᱮᱱ ᱜᱚᱸᱥᱟᱭ᱾ ᱟᱨ ᱵᱟᱠᱷᱟᱡ ᱟᱹᱞᱤᱧ ᱫᱚ ᱮᱠᱫᱚᱢ ᱞᱤᱧ ᱵᱮᱨᱵᱟᱫᱽ ᱪᱟᱵᱟᱜᱼᱟ ᱜᱚᱸᱥᱟᱭ, ᱮᱠᱫᱚᱢ ᱞᱤᱧ ᱢᱟᱰᱟᱨ ᱪᱟᱵᱟᱜᱼᱟ, ᱮᱠᱫᱚᱢ ᱜᱚᱡ ᱩᱛᱟᱹᱨᱚᱜᱼᱟ ᱞᱤᱧ᱾ ᱜᱚᱸᱥᱟᱭ, ᱯᱚᱴᱞᱟ ᱛᱟᱭᱚᱢ ᱛᱟᱭᱚᱢ ᱛᱮ ᱟᱹᱞᱤᱧ ᱦᱚᱸ ᱢᱤᱫᱴᱮᱡ ᱵᱷᱩᱞᱟᱹᱣ ᱟᱹᱞᱤᱧ ᱵᱮᱱ᱾ ᱟᱹᱞᱤᱧ ᱦᱚᱸ ᱵᱟᱠᱷᱟᱡ ᱞᱤᱧ ᱮᱠᱫᱚᱢ ᱞᱤᱧ ᱪᱟᱵᱟ ᱩᱛᱟᱹᱨᱚᱜᱼᱟ᱾ ᱟᱹᱞᱤᱧᱟᱜ ᱫᱩᱞᱟᱹᱲ ᱦᱚᱸ ᱡᱮᱢᱚᱱ ᱟᱵᱮᱱ ᱞᱮᱠᱟᱜᱮ ᱡᱟᱭᱡᱩᱜᱽ ᱡᱤᱭᱟᱹᱲ ᱛᱟᱦᱮᱸ ᱠᱚᱜ ᱛᱟᱹᱞᱤᱧ ᱢᱟ, ᱡᱟᱦᱟᱸᱭ ᱵᱮᱱ ᱵᱷᱩᱞᱟᱹᱣ ᱟᱹᱞᱤᱧᱟ ᱩᱱᱤ ᱥᱟᱞᱟᱜ᱾ ᱜᱚᱸᱥᱟᱭ, ᱟᱹᱞᱤᱧ ᱦᱚᱸ ᱟᱞᱚᱵᱮᱱ ᱦᱤᱲᱤᱧ ᱞᱤᱧᱟ ᱜᱚᱸᱥᱟᱭ, ᱟᱹᱞᱤᱧ ᱦᱚᱸ ᱚᱱᱠᱟ ᱜᱮ ᱡᱮᱢᱚᱱ ᱡᱟᱭᱡᱩᱜᱽ ᱡᱤᱭᱟᱹᱲ ᱛᱟᱦᱮᱸ ᱠᱚᱜ ᱛᱟᱹᱞᱤᱧ ᱢᱟ᱾ ᱮᱭᱟ ᱯᱚᱴᱞᱟ, ᱟᱸᱡᱚᱢᱮᱫ ᱞᱟᱝᱟ ᱠᱚ ᱥᱮᱭᱟ ᱡᱟᱦᱟᱸᱭ ᱠᱚ? ᱮᱭᱟ, ᱟᱸᱡᱚᱢ ᱠᱷᱟᱡ ᱠᱚ ᱟᱸᱡᱚᱢ ᱪᱚᱣᱟᱱ᱾ ᱵᱟᱝ ᱭᱟ, ᱚᱱᱟ ᱜᱮ ᱵᱟᱝ ᱠᱚ ᱢᱮᱱᱟ ᱛᱚ, ᱡᱮ ᱡᱟᱦᱟᱸ ᱪᱮᱫ ᱞᱮᱠᱟᱱ ᱟᱥᱤᱨᱵᱟᱫᱽ ᱠᱤᱱ ᱦᱟᱛᱟᱣ ᱮᱫᱟ ᱢᱮᱱᱛᱮ᱾ ᱮᱭᱟ, ᱩᱱᱠᱩ ᱫᱚ ᱢᱮᱱ ᱦᱚᱪᱚ ᱟᱠᱚ ᱢᱮᱥᱮ, ᱟᱞᱟᱝ ᱫᱚ ᱟᱥᱤᱨᱵᱟᱫᱽ ᱞᱟᱝ ᱧᱟᱢ ᱞᱮᱠᱷᱟᱡ ᱜᱮᱛᱚ ᱦᱩᱭᱱᱟ᱾ ᱦᱮᱸ, ᱦᱮᱸ, ᱚᱱᱟ ᱠᱷᱟᱡ ᱜᱮ ᱦᱩᱭᱩᱜᱼᱟ᱾ ᱢᱟ ᱛᱟᱦᱚᱞᱮ ᱜᱚᱸᱥᱟᱭ, ᱪᱮᱫ ᱠᱚᱞᱤᱧ ᱞᱟᱹᱭ ᱠᱮᱫᱟ, ᱚᱱᱟ ᱠᱚᱫᱚ ᱮᱠᱫᱚᱢ ᱫᱤᱥᱟᱹ ᱧᱟᱢ ᱠᱟᱛᱮ ᱮᱠᱫᱚᱢ ᱟᱥᱤᱨᱵᱟᱫᱽ ᱫᱚ ᱮᱠᱫᱚᱢ ᱫᱷᱚᱲᱟ ᱫᱷᱚᱲ ᱜᱤᱰᱤᱭᱟᱞᱤᱧ ᱵᱮᱱ᱾ ᱟᱵᱮᱱᱟᱜ ᱟᱥᱤᱨᱵᱟᱫᱽ ᱜᱤᱰᱤ ᱛᱮ ᱡᱮᱢᱚᱱ ᱟᱹᱞᱤᱧᱟᱜ ᱵᱚᱦᱚᱜ ᱢᱚᱦᱚᱜ ᱮᱠᱫᱚᱢ ᱯᱚᱥᱟᱜ ᱪᱟᱵᱟᱜ ᱢᱟ, ᱚᱱᱠᱟ ᱜᱤᱰᱤ ᱵᱮᱱ ᱜᱚᱸᱥᱟᱭ᱾ ᱦᱮᱸ, ᱦᱮᱸ, ᱜᱚᱸᱥᱟᱭ, ᱤᱧᱟᱹᱜ ᱦᱚᱸ ᱡᱮᱢᱚᱱ ᱵᱚᱦᱚᱜ ᱢᱚᱦᱚᱜ ᱮᱠᱫᱚᱢ ᱴᱷᱩᱠᱚᱜ ᱛᱤᱧ ᱢᱟ ᱟᱥᱤᱨᱵᱟᱫᱽ ᱛᱮ᱾ ᱢᱟ ᱛᱟᱦᱚᱞᱮ ᱜᱚᱸᱥᱟᱭ, ᱟᱫᱚ ᱱᱤᱛᱚᱜ ᱫᱚ ᱟᱹᱞᱤᱧ ᱫᱚᱞᱤᱧ ᱵᱮᱨᱮᱫ ᱠᱟᱱᱟ ᱟᱨ ᱞᱤᱧ ᱪᱟᱞᱟᱜ ᱠᱟᱱᱟ ᱠᱩᱲᱤ ᱯᱚᱴᱟᱣ, ᱡᱮᱢᱚᱱ ᱞᱤᱧ ᱯᱚᱴᱟᱣ ᱫᱟᱲᱮᱭᱟᱠᱚ ᱢᱟ, ᱡᱮᱢᱚᱱ ᱠᱚ ᱵᱷᱩᱞᱟᱹᱜ ᱢᱟ ᱟᱹᱞᱤᱧ ᱴᱷᱮᱡ ᱜᱮ᱾ ᱦᱳᱭ, ᱦᱳᱭ, ᱜᱚᱸᱥᱟᱭ, ᱚᱱᱠᱟ ᱜᱮ ᱡᱮᱢᱚᱱ ᱟᱹᱞᱤᱧ ᱴᱷᱮᱡ ᱫᱚ ᱮᱠᱫᱚᱢ ᱫᱷᱚᱲᱟ ᱫᱷᱚᱲ ᱠᱚ ᱵᱷᱩᱞᱟᱹᱜ ᱢᱟ᱾ ᱦᱮᱸ ᱯᱚᱴᱞᱟ, ᱟᱫᱚ ᱟᱥᱤᱨᱵᱟᱫᱽ ᱫᱚ ᱛᱤᱨᱮ ᱜᱤᱰᱤ ᱟᱞᱟᱝᱟ ᱭᱟ? ᱮᱭᱟ, ᱚᱱᱟ ᱫᱚ ᱵᱷᱤᱛᱤᱨ ᱵᱷᱤᱛᱤᱨ ᱛᱮ ᱜᱤᱰᱤ ᱟᱠᱟᱫ ᱞᱟᱝᱟ, ᱴᱮᱱᱥᱚᱱ ᱟᱞᱚᱢ ᱦᱟᱛᱟᱣᱟ ᱟᱢ ᱫᱚ᱾ ᱚ, ᱦᱮᱸ ᱛᱚ, ᱦᱮᱸ ᱛᱚ, ᱦᱮᱸ ᱛᱚ ᱛᱟᱦᱚᱞᱮ᱾ ᱪᱚᱞᱚ ᱟᱞᱟᱝ ᱫᱚ ᱟᱫᱚ ᱠᱩᱲᱤ ᱯᱚᱴᱟᱣ ᱱᱤᱛᱚᱜ ᱫᱚ᱾ ᱟᱥᱤᱨᱵᱟᱫᱽ ᱢᱟᱞᱟᱝ ᱧᱟᱢ ᱠᱟᱜ, ᱠᱳᱱᱳ ᱠᱚᱨᱟᱨ ᱵᱟᱹᱱᱩᱜᱼᱟ᱾ ᱦᱮᱸ, ᱦᱮᱸ, ᱪᱚ, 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 ᱛᱟᱦᱚᱞᱮ ᱪᱚ, ᱛᱟᱦᱚᱞᱮ ᱪᱚ᱾ ᱦᱮᱸ ᱯᱚᱴᱞᱟ, ᱛᱟᱦᱚᱞᱮ ᱟᱫᱚ ᱟᱥᱤᱨᱵᱟᱫᱽ ᱫᱚᱞᱟᱝ ᱧᱟᱢ ᱠᱟᱫᱟ ᱛᱚ᱾ ᱟᱫᱚ ᱱᱤᱛᱚᱜ ᱡᱟᱦᱟᱸᱭ ᱜᱮ ᱢᱮᱛᱟ ᱠᱚᱣᱟ, ᱩᱱᱠᱩ ᱜᱮᱥᱮ ᱠᱚ ᱵᱷᱩᱞᱟᱹᱜᱼᱟ᱾ ᱵᱷᱩᱞᱟᱹᱣ ᱵᱟᱠᱷᱟᱡ ᱫᱚ ᱯᱩᱨᱟᱹ ᱮᱠᱮᱵᱟᱨᱮ ᱠᱚ ᱵᱷᱩᱞᱟᱹᱣ ᱩᱛᱟᱹᱨᱚᱜᱼᱟ᱾ ᱡᱟᱭᱡᱩᱜᱽ ᱡᱤᱭᱟᱹᱲ ᱛᱟᱦᱮᱱᱟᱵᱮᱱ ᱟᱵᱮᱱ ᱜᱮ᱾ ᱮᱭᱟ, ᱵᱤᱫᱩ ᱪᱟᱸᱫᱟᱱᱟᱜ ᱟᱥᱤᱨᱵᱟᱫᱽ ᱠᱟᱱᱟᱭᱟ, ᱩᱱᱠᱤᱱᱟᱜ ᱫᱚ ᱢᱤᱥ ᱵᱟᱝ ᱪᱟᱞᱟᱜᱼᱟ᱾ ᱮᱭᱟ ᱯᱚᱴᱞᱟ, ᱮᱭᱟ, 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 ᱟᱥᱤᱨᱵᱟᱫᱽ ᱪᱮᱠ ᱞᱮᱠᱷᱟᱭ ᱢᱮᱥᱮ, ᱩᱱᱤ ᱢᱮᱱ ᱞᱮᱠᱷᱟᱭ ᱢᱮᱥᱮ ᱪᱮᱫ ᱢᱮᱱᱟ᱾ ᱮᱭ, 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 ᱦᱟᱯᱮ, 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 ᱛᱤᱸᱜᱩ ᱞᱮᱱ ᱢᱮᱥᱮ ᱦᱟᱯᱮ᱾ ᱢᱟ ᱞᱟᱹᱭ ᱢᱮ ᱪᱮᱫ? I love you. ᱟᱢ ᱟᱹᱰᱤ ᱡᱳᱨᱤᱧ ᱠᱩᱥᱤᱭᱟᱠᱟᱫ ᱢᱮᱭᱟ ᱤᱧ ᱫᱚ᱾ ᱟᱢ ᱪᱷᱟᱲᱟ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱢᱟ ᱱᱟ, ᱪᱮᱫ ᱞᱮᱠᱟᱱ ᱦᱮᱨᱮᱞ ᱮᱱᱟ ᱱᱩᱭ ᱫᱚ᱾ ᱥᱚᱡᱷᱮ ᱥᱚᱡᱷᱮ I love you ᱢᱤᱛᱟᱹᱧ ᱠᱟᱱ ᱫᱚ᱾ ᱞᱟᱡᱟᱣ ᱥᱚᱨᱚᱢ ᱵᱟᱹᱱᱩᱜ ᱛᱟᱭᱟ᱾ ᱤᱧᱟᱹᱜ ᱫᱚ ᱞᱟᱡᱟᱣ ᱥᱚᱨᱚᱢ ᱫᱚ ᱵᱟᱹᱱᱩᱜ ᱛᱤᱧᱟᱹ ᱪᱮᱫ ᱜᱮ᱾ ᱤᱧ ᱫᱚ ᱟᱥᱤᱨᱵᱟᱫᱽ ᱮ ᱮᱢ ᱠᱟᱫᱤᱧᱟ᱾ ᱟᱥᱤᱨᱵᱟᱫᱽ ᱠᱚ ᱮᱢ ᱠᱟᱫᱤᱧᱟ, ᱟᱢ ᱪᱷᱟᱲᱟ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱫᱷᱚᱱᱭᱚ, ᱫᱷᱚᱱᱭᱚ, ᱦᱮᱨᱮᱞ ᱠᱟᱱᱟᱢ᱾ ᱦᱮᱸ, ᱦᱮᱸ, ᱤᱧ ᱫᱚ ᱚᱱᱠᱟᱱ ᱦᱮᱨᱮᱞ ᱠᱟᱱ ᱜᱤᱭᱟᱹᱧ᱾ ᱟᱪᱪᱷᱟ, ᱞᱟᱹᱭ ᱢᱮᱥᱮ, ᱟᱫᱚ ᱤᱧ ᱴᱷᱮᱱ ᱫᱚ ᱟᱢ ᱫᱚ ᱵᱷᱩᱞᱟᱹᱜ ᱫᱚ ᱥᱟᱱᱟᱭᱮᱫ ᱢᱮᱭᱟ ᱥᱮ ᱵᱟᱝ? ᱥᱟᱱᱟ ᱫᱚ ᱥᱟᱱᱟᱧ ᱠᱟᱱᱟ, ᱢᱮᱱᱠᱷᱟᱱ ᱚᱸᱫᱽᱞᱟ ᱟᱥᱤᱨᱵᱟᱫᱽ ᱮ ᱠᱟᱡᱽ ᱠᱟᱫᱟᱭᱟ᱾ ᱢᱮᱱᱠᱷᱟᱱ ᱫᱚ ᱪᱮᱫ ᱟᱫᱚ? ᱟᱢ ᱫᱚ ᱵᱤᱲᱤ ᱠᱚ, ᱠᱷᱚᱭᱱᱤ ᱠᱚ, ᱯᱟᱹᱣᱨᱟᱹ ᱠᱚᱢ ᱧᱩᱭᱟ, ᱚᱱᱟ ᱛᱮᱜᱮ ᱛᱚ ᱟᱢ ᱴᱷᱮᱱ ᱫᱚ ᱵᱷᱩᱞᱟᱹᱜ ᱫᱚ ᱵᱟᱝ ᱥᱟᱱᱟᱧ ᱠᱟᱱᱟ᱾ ᱪᱷᱤ, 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 ᱚᱱᱠᱟᱱ ᱠᱟᱛᱷᱟ ᱫᱚ ᱟᱞᱚᱢ ᱢᱮᱱᱟ᱾ ᱮᱠᱫᱚᱢ ᱵᱟᱢ ᱵᱷᱩᱞᱟᱹᱜ ᱥᱟᱱᱟᱭᱮᱫ ᱢᱮ, ᱚᱱᱟ ᱠᱚ ᱠᱟᱛᱷᱟ ᱫᱚ ᱮᱠᱫᱚᱢ ᱟᱞᱚᱜᱮᱢ ᱨᱟᱠᱟᱵᱟ᱾ ᱤᱧ ᱠᱷᱚᱭᱱᱤ ᱵᱤᱲᱤ ᱠᱚ ᱡᱚᱛᱚᱧ ᱵᱟᱹᱜᱤ ᱟᱠᱟᱫᱟ ᱧᱩ, ᱦᱚᱞᱟ ᱢᱟᱫᱷᱮᱨ ᱠᱷᱚᱡ᱾ ᱦᱮᱸ, ᱦᱚᱞᱟ ᱜᱤᱧ ᱧᱮᱞ ᱠᱮᱫ ᱢᱮᱭᱟ, ᱚᱸᱰᱮ ᱯᱟᱹᱣᱨᱟᱹᱢ ᱧᱩᱭᱮᱫ ᱛᱟᱦᱮᱱᱟ ᱫᱩᱲᱩᱵ ᱠᱟᱛᱮ᱾ ᱚ, ᱯᱟᱹᱣᱨᱟᱹ ᱫᱚ ᱛᱮᱦᱮᱧ ᱠᱷᱚᱡ ᱤᱧ ᱵᱟᱹᱜᱤ ᱟᱠᱟᱫᱟ᱾ ᱦᱚᱞᱟ ᱫᱚᱧ ᱧᱩ ᱟᱠᱟᱫᱟ, ᱛᱮᱦᱮᱧ ᱠᱷᱚᱡ ᱫᱚᱧ ᱵᱟᱹᱜᱤ ᱟᱠᱟᱫᱟ ᱚᱱᱟ ᱫᱚ᱾ ᱵᱤᱲᱤ ᱫᱚ ᱦᱚᱞᱟ ᱢᱟᱫᱷᱮᱨ ᱠᱷᱚᱡ ᱜᱤᱧ ᱵᱟᱹᱜᱤ ᱟᱠᱟᱫᱟ᱾ ᱦᱮᱸ ᱛᱚ, ᱛᱟᱦᱞᱮ ᱚᱱᱟ ᱠᱚ ᱡᱩᱫᱤᱢ ᱵᱟᱹᱜᱤ ᱟᱠᱟᱫ ᱠᱷᱟᱡ ᱫᱚ ᱛᱟᱦᱞᱮᱧ ᱵᱷᱩᱞᱟᱹᱜᱼᱟ᱾ ᱦᱳᱭ, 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 ᱵᱷᱩᱞᱟᱹᱜ ᱢᱮ, ᱵᱷᱩᱞᱟᱹᱜ ᱢᱮ, ᱦᱳᱭ᱾ ᱛᱚᱵᱮ ᱠᱤᱱᱛᱩ ᱚᱱᱟ ᱠᱚ ᱮᱠᱫᱚᱢ ᱡᱚᱛᱚ ᱵᱟᱹᱜᱤ ᱠᱟᱜ ᱞᱟᱜᱟᱣ ᱢᱮᱭᱟ, ᱟᱫᱚ ᱧᱩ ᱵᱟᱢ ᱧᱟᱢᱟ ᱮᱠᱮᱵᱟᱨᱮ᱾ ᱵᱟᱝ ᱛᱚ, ᱠᱚᱭᱚᱜ ᱵᱟᱹᱧ ᱠᱚᱭᱚᱜᱼᱟ ᱚᱱᱟ ᱠᱚ, ᱪᱮᱫ ᱠᱷᱟᱡ ᱪᱮᱫ ᱜᱮ ᱵᱟᱝ᱾ ᱦᱮᱸ ᱛᱚ, ᱛᱟᱦᱞᱮ ᱜᱟᱯᱟ ᱠᱷᱚᱱ ᱵᱷᱩᱞᱟᱹᱜᱼᱟ ᱟᱢ ᱴᱷᱮᱡ᱾ ᱛᱮᱦᱮᱧ ᱫᱚ ᱚᱲᱟᱜ ᱤᱧ ᱪᱟᱞᱟᱣ ᱞᱮᱱ ᱜᱮ᱾ ᱦᱮᱸ, ᱦᱮᱸ, ᱛᱮᱦᱮᱧ ᱫᱚ ᱚᱲᱟᱜ ᱪᱟᱞᱟᱜ ᱢᱮ, ᱜᱟᱯᱟ ᱠᱷᱚᱡ ᱫᱚ ᱵᱷᱩᱞᱟᱹᱜ ᱢᱮ ᱦᱟᱸᱜ᱾ ᱧᱮᱞ ᱠᱮᱫᱟᱢ ᱛᱚᱭᱟ ᱦᱚᱸᱫᱽᱞᱟ, ᱪᱮᱫ ᱞᱮᱠᱟ ᱟᱥᱤᱨᱵᱟᱫᱽ? ᱠᱳᱱᱳ ᱠᱚᱨᱟᱨ ᱵᱟᱹᱱᱩᱜᱼᱟ, ᱯᱚᱴᱟᱣ ᱛᱚ ᱵᱟᱫᱽᱫᱷᱚ᱾ ᱦᱮᱸ, ᱟᱫᱚᱧ ᱢᱮᱱᱮᱫ ᱫᱚ, ᱚᱱᱟ ᱵᱤᱲᱤ ᱧᱩ ᱜᱩᱴᱠᱟ ᱠᱚ ᱡᱚᱢᱮ ᱵᱚᱱᱫᱚᱭᱮᱫ ᱢᱮ ᱫᱚᱭᱟ᱾ ᱦᱮᱸ, ᱦᱮᱸ, ᱚᱱᱟ ᱠᱚᱫᱚ ᱟᱫᱚ ᱵᱚᱱᱫᱚ ᱠᱟᱜ ᱦᱩᱭᱩᱜᱼᱟ, ᱵᱮᱠᱟᱨ ᱭᱟ᱾ ᱚᱱᱟ ᱠᱚ ᱡᱚᱢ ᱠᱟᱛᱮ ᱪᱮᱫ ᱦᱩᱭᱩᱜ ᱠᱟᱱᱟ? ᱪᱮᱫ ᱜᱮ ᱵᱟᱝ ᱦᱩᱭᱩᱜ ᱠᱟᱱᱟ ᱥᱮ᱾ ᱚᱱᱟ ᱠᱚᱫᱚ ᱵᱟᱹᱜᱤ ᱠᱟᱜ ᱦᱩᱭᱩᱜᱼᱟ ᱭᱟ᱾ ᱟᱨ ᱟᱢ ᱦᱚᱸ ᱵᱟᱹᱜᱤ ᱠᱟᱜ ᱢᱮ ᱚᱱᱟ ᱠᱚᱫᱚ᱾ ᱵᱤᱲᱤ ᱧᱩ, ᱜᱩᱴᱠᱟ ᱧᱩ, ᱯᱟᱹᱣᱨᱟᱹ ᱧᱩ, ᱚᱱᱟ ᱠᱚᱫᱚ ᱮᱠᱫᱚᱢ ᱞᱟᱝ ᱵᱚᱱᱫᱚ ᱠᱟᱜ ᱮᱠᱮᱵᱟᱨᱮ᱾ ᱵᱟᱠᱷᱟᱡ ᱮᱢ ᱧᱮᱞ ᱮᱫᱟ ᱥᱮ, ᱠᱩᱲᱤ ᱠᱚ ᱵᱟᱠᱚ ᱵᱷᱩᱞᱟᱹᱜ ᱠᱟᱱᱟ, ᱚᱱᱟ ᱠᱚ ᱵᱟᱢ ᱵᱟᱹᱜᱤ ᱞᱮᱠᱷᱟᱡ ᱫᱚ᱾ ᱚᱱᱟᱛᱤᱧ ᱢᱮᱱᱫᱟ, ᱚᱱᱟ ᱠᱚᱫᱚ ᱵᱟᱹᱜᱤ ᱠᱟᱜ ᱦᱩᱭᱩᱜᱼᱟ᱾ ᱦᱮᱸ, ᱛᱟᱦᱞᱮ ᱡᱚᱠᱷᱚᱱᱮᱢ ᱢᱮᱱᱟ, ᱛᱚᱠᱷᱚᱱ ᱫᱚ ᱛᱟᱦᱞᱮ ᱮᱠᱫᱚᱢ ᱵᱟᱹᱜᱤ ᱠᱟᱜᱼᱟ ᱞᱟᱝ ᱭᱟ᱾ ᱦᱮᱸ, ᱦᱮᱸ, ᱵᱟᱹᱜᱤ ᱠᱟᱜ ᱞᱟᱝ, ᱵᱟᱹᱜᱤ ᱠᱟᱜ ᱞᱟᱝ᱾ ᱪᱚ, ᱪᱚ, ᱚᱲᱟᱜ ᱪᱚ ᱱᱤᱛᱚᱜ ᱫᱚ ᱪᱚ᱾ ᱦᱮᱸ, ᱦᱮᱸ, ᱪᱚ ᱛᱟᱦᱞᱮ᱾ ᱮ ᱵᱚ, ᱢᱤᱫ ᱵᱟᱱᱰᱮᱞ ᱵᱤᱲᱤ ᱟᱨ ᱵᱟᱨᱭᱟ ᱜᱩᱴᱠᱷᱟ ᱫᱮᱱ ᱥᱮ᱾ ᱚᱱᱟ ᱵᱟᱦᱟᱨ ᱫᱮᱱ, ᱵᱟᱦᱟᱨ, ᱵᱟᱦᱟᱨ᱾ ᱮ ᱵᱚᱴᱞᱟ, ᱟᱢ ᱢᱟᱢ ᱢᱮᱱᱮᱫᱼᱟ ᱵᱤᱲᱤ ᱧᱩ ᱞᱟᱝ ᱵᱟᱹᱜᱤᱭᱟ, ᱵᱤᱲᱤ ᱠᱚ ᱜᱩᱴᱠᱷᱟ ᱠᱚ ᱡᱚᱢ᱾ ᱮᱭᱟ, ᱵᱟᱹᱜᱤᱭᱟᱞᱟᱝ ᱛᱚ, ᱟᱫᱚ ᱚᱱᱟ ᱫᱚ ᱤᱧ ᱫᱚᱧ ᱢᱮᱱ ᱠᱟᱫᱟ ᱠᱤ ᱡᱮ ᱛᱮᱦᱮᱧ ᱠᱷᱚᱡ ᱞᱟᱝ ᱵᱟᱹᱜᱤᱭᱟ? ᱜᱟᱯᱟ ᱠᱷᱚᱡ ᱞᱟᱝ ᱵᱟᱹᱜᱤᱭᱟ, ᱜᱟᱯᱟ, ᱜᱟᱯᱟ ᱠᱷᱚᱡ᱾ ᱛᱮᱦᱮᱧ ᱫᱚ ᱧᱩ ᱨᱮᱢ᱾ ᱜᱟᱯᱟ ᱠᱷᱚᱡ ᱚᱱᱟ ᱠᱚ ᱡᱤᱱᱤᱥ ᱴᱳᱴᱟᱞᱤ ᱧᱩ ᱵᱚᱱᱫᱚ᱾ ᱵᱩᱡᱽ ᱠᱮᱫᱟᱢ ᱥᱮ? ᱛᱮᱦᱮᱧ ᱫᱚ ᱪᱟᱹᱞᱩᱜᱼᱟ, ᱛᱮᱦᱮᱧ ᱫᱚ ᱪᱟᱹᱞᱩᱜᱼᱟ᱾ ᱦᱮᱸ, ᱦᱮᱸ, ᱵᱩᱡᱽ ᱠᱤᱫᱟᱹᱧ, ᱵᱩᱡᱽ ᱠᱤᱫᱟᱹᱧ᱾ ᱛᱮᱦᱮᱧ ᱨᱮᱜᱮ ᱡᱟᱦᱟᱸ ᱛᱤᱱᱟᱹᱜ ᱧᱩ ᱥᱟᱱᱟᱭᱮᱫ ᱢᱮ, ᱧᱩ ᱮᱠᱫᱚᱢ ᱯᱩᱨᱟᱹᱣ ᱠᱟᱜ ᱢᱮ ᱮᱠᱮᱵᱟᱨᱮ᱾ ᱵᱟᱭᱟ, ᱤᱧ ᱫᱚ ᱵᱟᱹᱧ ᱵᱟᱹᱜᱤᱭᱟ ᱵᱤᱲᱤ ᱧᱩ ᱫᱚ᱾ ᱪᱮᱫᱟᱜ ᱭᱟ? ᱦᱮᱸ, ᱱᱩᱠᱩ ᱠᱚ ᱪᱮᱱᱮᱞ ᱵᱟᱠᱚ ᱥᱟᱵᱥᱠᱨᱟᱭᱤᱵ ᱫᱟ᱾ ᱪᱮᱱᱮᱞ ᱠᱚ ᱥᱟᱵᱥᱠᱨᱟᱭᱤᱵ ᱞᱮᱠᱷᱟᱱ ᱵᱤᱲᱤ ᱧᱩᱧ ᱵᱟᱹᱜᱤᱭᱟ᱾ ᱟᱸᱡᱚᱢ ᱠᱮᱫᱟ ᱯᱮ ᱛᱚ, ᱦᱚᱸᱫᱽᱞᱟ ᱪᱮᱫ ᱮ ᱢᱮᱱᱫᱟ? ᱪᱮᱱᱮᱞ ᱵᱟᱯᱮ ᱥᱟᱵᱥᱠᱨᱟᱭᱤᱵ ᱞᱮᱠᱷᱟᱱ ᱵᱤᱲᱤ ᱧᱩ ᱵᱟᱭ ᱵᱟᱹᱜᱤᱭᱟ᱾ ᱚᱱᱟᱛᱤᱧ ᱢᱮᱱᱫᱟ, ᱡᱟᱦᱟᱸᱭ ᱡᱟᱦᱟᱸᱭ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱩᱱᱠᱩ ᱫᱚ ᱥᱟᱵᱥᱠᱨᱟᱭᱤᱵ ᱛᱟᱵᱚᱱ ᱯᱮ, ᱟᱨ ᱚᱱᱟ ᱯᱟᱥᱮ ᱨᱮᱱᱟᱜ ᱵᱮᱞ ᱟᱭᱠᱚᱱ ᱦᱚᱸ ᱫᱟᱵᱟᱣ ᱛᱚᱨᱟᱭ ᱛᱟᱵᱚᱱ ᱯᱮ᱾ ᱵᱟᱠᱷᱟᱡ ᱤᱧ ᱫᱚ ᱵᱤᱲᱤ ᱧᱩ ᱫᱚ ᱵᱟᱹᱧ ᱵᱟᱹᱜᱤᱭᱟ᱾ ᱟᱨ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱟᱱ ᱠᱷᱟᱡ ᱫᱚ ᱵᱷᱤᱰᱤᱭᱳ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱵᱷᱤᱰᱤᱭᱳ ᱪᱮᱫ ᱞᱮᱠᱟ ᱦᱩᱭ ᱠᱟᱱᱟ ᱢᱮᱱᱛᱮ᱾ ᱢᱟ ᱛᱟᱦᱞᱮ ᱫᱮᱠᱷᱟ ᱦᱩᱭᱩᱜᱼᱟ ᱟᱨ ᱯᱚᱨᱮ ᱵᱷᱤᱰᱤᱭᱳ ᱨᱮ᱾